ᱡᱚᱦᱟᱨ ᱜᱮ ᱜᱟᱛᱮ ᱠᱚ, ᱟᱹᱞᱤᱧ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱟᱨ ᱟᱯᱮ ᱠᱚ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱠᱚᱞ ᱥᱮᱴᱤᱝ ᱵᱟᱨᱮᱛᱮ᱾ ᱟᱵᱚ ᱡᱩᱫᱤ ᱡᱟᱦᱟᱸᱴᱟᱜ ᱠᱚᱞ ᱵᱚ ᱞᱟᱜᱟᱣ ᱮᱫᱟ, ᱛᱚ ᱱᱚᱢᱵᱚᱨ ᱥᱟᱨᱪ ᱠᱟᱛᱮ ᱚᱱᱟ ᱱᱚᱢᱵᱚᱨ ᱨᱮᱵᱚᱱ ᱠᱞᱤᱠ ᱠᱮᱫᱟ ᱟᱨ ᱵᱚᱱ ᱠᱚᱞ ᱵᱚᱱ ᱞᱟᱜᱟᱣ ᱮᱫᱟ᱾ ᱞᱮᱠᱤᱱ ᱟᱵᱚ ᱱᱚᱰᱮ ᱮᱭᱥᱮ ᱴᱨᱤᱠ ᱞᱟᱹᱭ ᱵᱮᱱᱟ ᱠᱤ ᱟᱵᱮᱱ ᱰᱟᱭᱨᱮᱠᱴ ᱱᱚᱢᱵᱚᱨ ᱛᱮᱵᱮᱱ ᱥᱮᱵᱷ ᱠᱟᱜᱼᱟ ᱟᱨ ᱥᱯᱤᱰ ᱰᱟᱭᱮᱞ ᱵᱮᱱ, ᱚᱱᱟ ᱱᱚᱢᱵᱚᱨ ᱵᱮᱱ ᱠᱞᱤᱠ ᱞᱮᱠᱷᱟᱡ ᱜᱮ ᱩᱱᱤᱭᱟᱜ ᱠᱚᱱᱴᱮᱠᱴ ᱱᱚᱢᱵᱚᱨ ᱚᱴᱳᱢᱮᱴᱤᱠ ᱠᱚᱞ ᱞᱟᱜᱟᱣᱮᱱ ᱜᱮ᱾ ᱚᱱᱟ ᱫᱚ ᱪᱮᱫ ᱦᱩᱭᱩᱜ ᱠᱟᱱᱟ, ᱟᱵᱮᱱ ᱱᱚᱢᱵᱚᱨ ᱛᱮ ᱠᱚᱱᱴᱮᱠᱴ ᱱᱚᱢᱵᱚᱨ ᱵᱮᱱ ᱥᱮᱵᱷ ᱫᱟᱲᱮᱭᱟᱜᱼᱟ᱾ ᱟᱨ ᱩᱥᱠᱮ ᱥᱟᱛᱷ ᱥᱟᱛᱷ ᱟᱨ ᱢᱤᱫᱴᱮᱡ ᱦᱩᱭᱩᱜ ᱠᱟᱱᱟ ᱠᱤ ᱢᱟᱱ ᱞᱤᱭᱟ ᱟᱵᱮᱱ ᱠᱳᱭ ᱡᱟᱦᱟᱸᱭ ᱮᱴᱟᱜ ᱦᱚᱲ ᱡᱩᱫᱤ, ᱟᱱᱡᱟᱱ ᱦᱚᱲ ᱡᱩᱫᱤ ᱟᱵᱮᱱ ᱵᱟᱨ ᱵᱟᱨ ᱠᱚᱞ ᱠᱟᱛᱮ ᱯᱟᱨᱮᱥᱟᱱᱮᱫ ᱵᱮᱱᱟ, ᱛᱚ ᱚᱱᱟ ᱱᱚᱢᱵᱚᱨ ᱪᱮᱫ ᱞᱮᱠᱟ ᱛᱮᱵᱮᱱ ᱵᱞᱚᱠ ᱫᱟᱲᱮᱭᱟᱜᱼᱟ᱾ ᱟᱵᱮᱱ ᱛᱮᱦᱮᱧ ᱱᱚᱣᱟ ᱵᱷᱤᱰᱤᱭᱳ ᱨᱮ ᱵᱟᱨᱭᱟ ᱴᱨᱤᱠ ᱞᱤᱧ ᱞᱟᱹᱭ ᱟᱵᱮᱱᱟ, ᱛᱟᱠᱤ ᱟᱵᱮᱱ ᱟᱯᱱᱟᱨ ᱯᱷᱳᱱ ᱨᱮᱭᱟᱜ ᱠᱩᱪ ᱤᱭᱩᱡᱽ ᱡᱮᱛᱱᱟ ᱵᱮᱱ ᱤᱭᱩᱡᱽ ᱮᱫᱟ, ᱚᱱᱟ ᱠᱷᱚᱱ ᱠᱩᱪ ᱥᱟᱦᱩᱞᱤᱭᱟᱹᱛ ᱦᱩᱭᱩᱜ ᱛᱟᱵᱮᱱᱟ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱜᱮ ᱞᱟᱦᱟ ᱥᱮᱫ ᱵᱚᱱ ᱮᱛᱚᱦᱚᱵ ᱮᱫᱟ, ᱟᱨ ᱚᱱᱟ ᱵᱟᱱᱟᱨ ᱴᱨᱤᱠ ᱪᱮᱫ ᱠᱟᱱᱟ ᱚᱱᱟ ᱵᱟᱨᱮᱛᱮ ᱯᱩᱨᱟᱹ ᱡᱟᱱᱠᱟᱨᱤ ᱵᱚᱱ ᱦᱟᱛᱟᱣ ᱮᱫᱟ᱾ ᱢᱟ ᱛᱚᱵᱮ ᱠᱷᱟᱱ ᱵᱷᱤᱰᱤᱭᱳᱧ ᱮᱛᱚᱦᱚᱵ ᱮᱫᱟ᱾ ᱡᱚᱦᱟᱨ ᱜᱮ ᱜᱟᱛᱮ ᱠᱚ, ᱛᱮᱦᱮᱧ ᱫᱚ ᱞᱤᱧ ᱵᱟᱲᱟᱭ ᱦᱚᱪᱚ ᱯᱮᱭᱟ ᱠᱤ ᱯᱷᱳᱱ ᱥᱮᱴᱤᱝ ᱟᱨ ᱠᱚᱞ ᱥᱮᱴᱤᱝ ᱨᱮ ᱪᱮᱫ ᱞᱮᱠᱟᱛᱮ ᱱᱟᱢᱵᱟᱨ ᱵᱮᱱ ᱮᱰ ᱫᱟᱲᱮᱭᱟᱜᱼᱟ, ᱩᱥᱠᱮ ᱥᱟᱶ ᱥᱟᱶᱛᱮ ᱱᱟᱢᱵᱟᱨ ᱮᱢ ᱵᱞᱚᱠ ᱫᱟᱲᱮᱭᱟᱜᱼᱟ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱯᱷᱳᱱ ᱠᱚᱞ ᱨᱮ ᱪᱟᱞᱟᱜ ᱵᱮᱱ᱾ ᱯᱷᱳᱱ ᱠᱚᱞ ᱨᱮ ᱪᱟᱞᱟᱣ ᱠᱟᱛᱮ ᱚᱱᱟ ᱳᱯᱮᱱ ᱠᱟᱛᱮ ᱟᱵᱮᱱ ᱫᱚ ᱥᱚᱵᱥᱮ ᱯᱮᱦᱞᱮ ᱟᱵᱮᱱ ᱫᱚ ᱱᱚᱜᱼᱚ ᱱᱟ ᱡᱟᱦᱟᱸᱴᱟᱜ ᱱᱚᱢᱵᱚᱨ ᱠᱚ ᱰᱟᱭᱮᱞ ᱮᱫᱟ, ᱚᱱᱟ ᱨᱮ ᱠᱞᱤᱠ ᱵᱮᱱ᱾ ᱚᱱᱟ ᱨᱮ ᱠᱞᱤᱠ ᱠᱮ ᱵᱟᱫ ᱚᱯᱥᱮᱱ ᱮᱢᱚᱜ ᱠᱟᱱᱟ ᱪᱮᱛᱟᱱ ᱨᱮ ᱱᱚᱰᱮ ᱢᱳᱨ ᱨᱮ, ᱢᱳᱨ ᱨᱮ ᱠᱞᱤᱠ ᱵᱮᱱ᱾ ᱠᱞᱤᱠ ᱠᱮ ᱵᱟᱫ ᱥᱯᱤᱰ ᱰᱟᱭᱮᱞ ᱨᱮ ᱪᱟᱞᱟᱜ ᱵᱮᱱ᱾ ᱥᱯᱤᱰ ᱰᱟᱭᱮᱞ ᱨᱮᱵᱮᱱ ᱠᱞᱤᱠ ᱠᱮ ᱵᱟᱫ ᱟᱵᱮᱱ ᱧᱮᱞᱟᱵᱮᱱ ᱠᱤ ᱱᱟᱢᱵᱟᱨ ᱛᱮ ᱥᱮᱵᱷ ᱠᱟᱫᱟ, ᱡᱮᱭᱥᱮ ᱠᱤ 2 ᱱᱚᱢᱵᱚᱨ ᱛᱮ ᱢᱤᱫᱴᱮᱱ ᱱᱚᱢᱵᱚᱨ ᱞᱤᱧ ᱥᱮᱵᱷ ᱠᱟᱫᱟ, 3 ᱱᱚᱢᱵᱚᱨ ᱛᱮᱞᱤᱧ, 4 ᱱᱚᱢᱵᱚᱨ ᱛᱮᱞᱤᱧ ᱥᱮᱵᱷ ᱠᱟᱫᱟ᱾ ᱛᱚ ᱚᱱᱠᱟ ᱜᱮ 5 ᱱᱚᱢᱵᱚᱨ ᱛᱮᱦᱚᱸ ᱞᱤᱧ ᱥᱮᱵᱷ ᱠᱟᱛᱮ ᱞᱤᱧ ᱩᱫᱩᱜ ᱟᱵᱮᱱ ᱠᱟᱱᱟ᱾ 5 ᱱᱚᱢᱵᱚᱨ ᱛᱮ ᱢᱤᱫᱴᱮᱱ ᱱᱚᱢᱵᱚᱨ ᱞᱤᱧ ᱥᱮᱵᱷ ᱠᱮᱫᱟ᱾ ᱛᱚ ᱥᱤᱞᱮᱠᱴ ᱠᱮ ᱵᱟᱫ ᱧᱮᱞ ᱫᱟᱞᱤᱧ ᱠᱤ ᱪᱮᱫ ᱞᱮᱠᱟᱛᱮ ᱱᱚᱣᱟ 4 ᱱᱚᱢᱵᱚᱨ ᱞᱤᱧ ᱫᱟᱵᱟᱣᱟ ᱛᱚ ᱪᱮᱫ ᱞᱮᱠᱟᱛᱮ ᱠᱚᱞ ᱞᱟᱜᱟᱜᱼᱟ, 3 ᱱᱚᱢᱵᱚᱨ ᱞᱤᱧ ᱫᱟᱵᱟᱣᱟ ᱛᱚ ᱪᱮᱫ ᱞᱮᱠᱟ ᱞᱟᱜᱟᱜᱼᱟ, 2 ᱱᱚᱢᱵᱚᱨ ᱞᱤᱧ ᱫᱟᱵᱟᱣᱟ ᱛᱚ ᱪᱮᱫ ᱞᱮᱠᱟ᱾ ᱱᱚᱰᱮ ᱯᱮᱭᱟ ᱱᱚᱢᱵᱚᱨ ᱛᱮ ᱥᱮᱵᱷ ᱠᱟᱫᱟᱞᱤᱧ, 2, 3, 4 ᱱᱚᱢᱵᱚᱨ, ᱥᱚᱨᱴ ᱱᱚᱢᱵᱚᱨ᱾ ᱛᱚ ᱵᱮᱠ ᱞᱤᱧ ᱪᱟᱞᱟᱜ ᱠᱟᱱᱟ ᱚᱱᱟ ᱞᱟᱹᱜᱤᱫ᱾ ᱵᱮᱠ ᱨᱮ ᱪᱟᱞᱟᱣ ᱠᱟᱛᱮ ᱥᱚᱵᱥᱮ ᱯᱮᱦᱞᱮ ᱟᱹᱞᱤᱧ ᱱᱤᱛᱚᱜ ᱞᱤᱧ ᱥᱮᱵᱷ ᱠᱟᱫᱟ 4 ᱱᱚᱢᱵᱚᱨ ᱨᱮ᱾ ᱚᱱᱟ 4 ᱱᱚᱢᱵᱚᱨ ᱧᱮᱞᱟᱵᱮᱱ ᱠᱤ ᱡᱮᱭᱥᱮ ᱵᱮᱱ ᱫᱟᱵᱟᱣ ᱛᱷᱤᱨᱟ, ᱛᱚ ᱩᱱᱤ ᱚᱴᱳᱢᱮᱴᱤᱠ ᱚᱱᱟᱨᱮ ᱠᱚᱞ ᱞᱟᱜᱟᱣ ᱮᱱᱟ᱾ ᱭᱟᱱᱤ ᱢᱤᱫᱴᱮᱡ ᱡᱟᱦᱟᱸᱭ ᱴᱷᱮᱡ 4 ᱱᱚᱢᱵᱚᱨ ᱞᱟᱜᱟᱣ ᱮᱫᱟ, ᱩᱱᱤ ᱴᱷᱮᱡ ᱠᱚᱞ ᱞᱟᱜᱟᱣ ᱮᱱᱟ᱾ ᱯᱷᱤᱨ ᱠᱟᱴᱟᱣ ᱠᱟᱜ ᱠᱟᱱᱟᱞᱤᱧ᱾ ᱟᱨ ᱯᱷᱤᱨ ᱛᱮ ᱱᱮᱠᱥᱴ ᱧᱮᱞᱟᱵᱚᱱ ᱠᱤ ᱡᱟᱦᱟᱸᱴᱟᱜ 2 ᱱᱚᱢᱵᱚᱨ ᱞᱤᱧ ᱥᱮᱵᱷ ᱟᱠᱟᱫᱟ, ᱛᱚ 2 ᱱᱚᱢᱵᱚᱨ ᱦᱚᱸ ᱠᱞᱤᱠ ᱠᱟᱛᱮ ᱧᱮᱞ ᱮᱫᱟ, ᱱᱚᱜᱼᱚᱭ 2 ᱱᱚᱢᱵᱚᱨ, 3 ᱱᱚᱢᱵᱚᱨ᱾ ᱛᱚ 2 ᱱᱚᱢᱵᱚᱨ ᱛᱮᱵᱮᱱ ᱥᱮᱵᱷ ᱟᱠᱟᱫᱟ, ᱛᱚ 2 ᱱᱚᱢᱵᱚᱨ ᱱᱚᱝᱠᱟ ᱫᱟᱵᱟᱣ ᱛᱷᱤᱨ ᱠᱟᱜ ᱵᱮᱱ ᱚᱱᱟᱨᱮ᱾ ᱡᱮᱭᱥᱮ ᱵᱮᱱ ᱫᱟᱵᱟᱣ ᱛᱷᱤᱨ ᱠᱟᱜᱼᱟ, ᱛᱚ ᱧᱮᱞ ᱟᱵᱮᱱ ᱠᱤ ᱚᱴᱳᱢᱮᱴᱤᱠ ᱩᱱᱤᱭᱟᱜ ᱦᱚᱸ ᱠᱚᱞ ᱞᱟᱜᱟᱜ ᱠᱟᱱᱟ᱾ ᱟᱨ ᱥᱮᱢ ᱴᱩ ᱥᱮᱢ ᱟᱵᱮᱱ ᱚᱱᱠᱟ ᱜᱮ ᱱᱟᱢᱵᱟᱨ ᱛᱮ ᱥᱮᱵᱷ ᱵᱮᱱ ᱫᱟᱲᱮᱭᱟᱜᱼᱟ᱾ ᱚᱱᱟ ᱞᱟᱹᱜᱤᱫ ᱫᱚ ᱫᱷᱮᱭᱟᱱ ᱵᱮᱱ ᱫᱚᱦᱚᱭᱟ ᱠᱤ 2, 3, 4, 5, 6, 7, 8, 9, 9 ᱱᱚᱢᱵᱚᱨ ᱫᱷᱟᱹᱵᱤᱡ ᱡᱟᱦᱟᱸᱭ ᱱᱚᱢᱵᱚᱨ ᱵᱮᱱ ᱥᱮᱵᱷ ᱠᱟᱜᱼᱟ, ᱛᱚ ᱩᱱᱠᱩᱣᱟᱜ ᱱᱚᱢᱵᱚᱨ ᱥᱤᱨᱯ ᱫᱟᱵᱟᱣ ᱛᱷᱤᱨ ᱞᱮᱠᱷᱟᱡ ᱜᱮ ᱩᱱᱤ ᱚᱴᱳᱢᱮᱴᱤᱠ ᱠᱚᱞ ᱞᱟᱜᱟᱣ ᱮᱱᱟ᱾ ᱞᱮᱠᱤᱱ ᱩᱥᱠᱮ ᱵᱟᱫ ᱡᱟᱦᱟᱸᱭ 11, 12, 13, 14 ᱵᱮᱱ ᱞᱟᱜᱟᱣ ᱠᱟᱫᱟ, ᱛᱚ ᱩᱱᱠᱩ ᱠᱚᱣᱟᱜ ᱱᱚᱢᱵᱚᱨ ᱵᱮᱱ ᱡᱩᱫᱤ ᱵᱮᱱ, ᱢᱟᱱ ᱞᱮ 11 ᱱᱚᱢᱵᱚᱨ ᱨᱮᱵᱮᱱ ᱥᱮᱵᱷ ᱠᱟᱫᱟ ᱡᱟᱦᱟᱸᱭᱟᱜ, ᱟᱹᱞᱤᱧ ᱢᱤᱫᱴᱮᱡ ᱩᱫᱩᱜ ᱟᱵᱮᱱ ᱠᱟᱱᱟᱞᱤᱧ 11 ᱱᱚᱢᱵᱚᱨ ᱥᱮᱵᱷ ᱠᱟᱛᱮ᱾ ᱱᱚᱣᱟ ᱨᱮ ᱢᱤᱫᱴᱮᱡ 11 ᱱᱚᱢᱵᱚᱨ ᱞᱤᱧ ᱥᱮᱵᱷ ᱠᱟᱫᱟ ᱢᱤᱫᱴᱮᱡ ᱧᱩᱛᱩᱢ, ᱛᱚ ᱚᱱᱟ ᱨᱮᱞᱤᱧ ᱠᱞᱤᱠ ᱠᱮᱫᱟ, ᱚᱱᱟ ᱫᱚ ᱵᱟᱹᱞᱤᱧ ᱠᱞᱤᱠ ᱮᱫᱟ, ᱢᱟᱭᱱᱟᱥ ᱵᱮᱠ ᱞᱤᱧ ᱪᱟᱞᱟᱜ ᱠᱟᱱᱟ᱾ 11 ᱱᱚᱢᱵᱚᱨ ᱧᱮᱞ ᱫᱟᱞᱤᱧ, 11 ᱱᱚᱢᱵᱚᱨ ᱡᱮᱭᱥᱮ ᱵᱮᱱ ᱠᱞᱤᱠ ᱠᱟᱛᱮ ᱩᱱᱤ ᱚᱴᱳᱢᱮᱴᱤᱠ ᱪᱮᱛᱟᱱ ᱨᱮ ᱱᱚᱢᱵᱚᱨ ᱦᱮᱡ ᱮᱱᱟ᱾ ᱛᱚ ᱩᱥᱠᱮ ᱵᱟᱫ 11 ᱠᱮ ᱵᱟᱫ ᱟᱵᱮᱱ ᱡᱟᱦᱟᱸᱭᱟᱜ ᱜᱮ ᱱᱚᱢᱵᱚᱨ ᱵᱮᱱ ᱥᱮᱵᱷ ᱠᱟᱜᱼᱟ, ᱛᱚ ᱚᱱᱟ ᱟᱪᱪᱷᱟᱨ ᱵᱮᱱ ᱫᱟᱵᱟᱣ ᱞᱮᱠᱷᱟᱡ ᱜᱮ ᱚᱴᱳᱢᱮᱴᱤᱠ ᱦᱤᱡᱩᱜ ᱛᱟᱭᱟ᱾ ᱢᱟᱱ ᱞᱮ 70 ᱛᱮ ᱢᱤᱫᱴᱮᱱ ᱱᱚᱢᱵᱚᱨ ᱞᱤᱧ ᱥᱮᱵᱷ ᱠᱟᱫᱟ, 70 ᱛᱮᱦᱚᱸ ᱧᱮᱞ ᱠᱟᱫᱟ ᱥᱮ ᱚᱴᱳᱢᱮᱴᱤᱠ ᱱᱚᱢᱵᱚᱨ ᱦᱮᱡ ᱮᱱ ᱛᱟᱭᱟ᱾ ᱭᱟᱱᱤ ᱟᱵᱮᱱ ᱫᱚ ᱤᱱᱟᱹᱜ ᱧᱩᱛᱩᱢ ᱚᱞ ᱨᱮ ᱫᱚᱨᱠᱟᱨ ᱜᱮ ᱵᱟᱝ, ᱥᱤᱨᱯ ᱱᱚᱢᱵᱚᱨ ᱛᱮ ᱡᱩᱫᱤ ᱵᱮᱱ ᱚᱱᱟ ᱵᱮᱱ ᱠᱚᱱᱴᱮᱠᱴ ᱥᱮᱵᱷ ᱠᱟᱛᱮ ᱵᱮᱱ ᱫᱚᱦᱚ ᱠᱟᱜᱼᱟ, ᱛᱚ ᱱᱚᱢᱵᱚᱨ ᱰᱟᱭᱮᱞ ᱞᱮᱠᱷᱟᱡ ᱜᱮ ᱩᱱᱤᱭᱟᱜ ᱚᱴᱳᱢᱮᱴᱤᱠ ᱱᱚᱢᱵᱚᱨ ᱣᱟᱯᱚᱥ ᱦᱤᱡᱩᱜᱼᱟ᱾ ᱞᱤᱧ ᱞᱟᱹᱭ ᱟᱵᱮᱱᱟ, ᱚᱱᱟ ᱫᱚ ᱫᱩᱥᱨᱟ ᱥᱮᱴᱤᱝ ᱫᱚ ᱦᱩᱭᱩᱜ ᱠᱟᱱᱟ ᱠᱤ ᱢᱟᱱ ᱞᱮ ᱠᱤ ᱡᱟᱦᱟᱸᱭᱟᱜ ᱱᱚᱢᱵᱚᱨ ᱟᱵᱮᱱ ᱵᱞᱮᱠ ᱞᱤᱥᱴ ᱥᱟᱱᱟᱭᱮᱫ ᱵᱮᱱᱟ, ᱩᱱᱤ ᱵᱟᱨ ᱵᱟᱨ ᱠᱚᱞ ᱠᱟᱛᱮ ᱯᱟᱨᱮᱥᱟᱱ ᱟᱠᱟᱫ ᱵᱮᱱᱟ, ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱱᱚᱣᱟ ᱢᱳᱨ ᱨᱮᱜᱮ ᱪᱟᱞᱟᱜ ᱵᱮᱱ, ᱢᱳᱨ ᱨᱮ ᱠᱞᱤᱠ ᱠᱟᱛᱮ ᱚᱱᱟ ᱥᱮᱴᱤᱝ ᱚᱯᱥᱮᱱ ᱢᱮᱱᱟᱜᱼᱟ, ᱥᱮᱴᱤᱝ ᱨᱮ ᱠᱞᱤᱠ ᱵᱮᱱ᱾ ᱥᱮᱴᱤᱝ ᱨᱮ ᱠᱞᱤᱠ ᱠᱟᱛᱮ ᱟᱵᱮᱱ ᱧᱮᱞᱟᱵᱮᱱ ᱠᱤ ᱱᱚᱰᱮ ᱠᱚᱞ ᱵᱞᱚᱠᱤᱝ, ᱭᱟᱱᱤ ᱠᱚᱞ ᱵᱞᱚᱠ ᱨᱮᱭᱟᱜ ᱱᱚᱢᱵᱚᱨ ᱮᱢ ᱠᱟᱫᱟ, ᱭᱟᱱᱤ ᱵᱞᱮᱠ ᱞᱤᱥᱴ ᱨᱮᱭᱟᱜ ᱱᱚᱢᱵᱚᱨ ᱮᱢ ᱠᱟᱫᱟᱭ᱾ ᱠᱟᱹᱴᱤᱡ ᱢᱳᱵᱟᱭᱤᱞ ᱨᱮᱫᱚ ᱵᱞᱮᱠ ᱞᱤᱥᱴ ᱰᱟᱭᱨᱮᱠᱴ ᱚᱞ ᱫᱟᱭ, ᱞᱮᱠᱤᱱ ᱱᱚᱣᱟ ᱨᱮᱫᱚ ᱠᱚᱞ ᱵᱞᱚᱠᱤᱝ, ᱟᱫᱚ ᱚᱱᱟ ᱨᱮ ᱠᱞᱤᱠ ᱵᱮᱱ᱾ ᱚᱱᱟ ᱨᱮ ᱠᱞᱤᱠ ᱠᱟᱛᱮ ᱵᱮᱱ ᱧᱮᱞᱟ ᱠᱤ ᱚᱱᱟ ᱴᱷᱮᱱ ᱚᱞ ᱟᱠᱟᱱᱟ ᱵᱞᱚᱠ ᱞᱤᱥᱴ, ᱭᱟᱱᱤ ᱵᱞᱮᱠ ᱞᱤᱥᱴ ᱚᱞ ᱟᱠᱟᱱᱟ, ᱛᱚ ᱚᱱᱟ ᱨᱮ ᱠᱞᱤᱠ ᱵᱮᱱ᱾ ᱚᱱᱟ ᱨᱮ ᱡᱮᱭᱥᱮ ᱵᱮᱱ ᱠᱞᱤᱠ ᱠᱟᱛᱮ ᱱᱚᱰᱮ ᱪᱟᱦᱮ ᱱᱚᱢᱵᱚᱨ ᱦᱚᱸ ᱵᱮᱱ ᱰᱟᱭᱮᱞ ᱫᱟᱲᱮᱭᱟᱜᱼᱟ, ᱪᱟᱦᱮ ᱱᱚᱢᱵᱚᱨ ᱛᱮᱦᱚᱸ ᱵᱮᱱ ᱰᱟᱭᱮᱞ ᱫᱟᱲᱮᱭᱟᱜᱼᱟ᱾ ᱱᱚᱣᱟ ᱱᱚᱢᱵᱚᱨ ᱞᱤᱧ ᱰᱟᱭᱮᱞ ᱠᱮᱫᱟ, ᱱᱚᱢᱵᱚᱨ ᱰᱟᱭᱮᱞ ᱠᱮᱫ ᱵᱟᱫ ᱱᱚᱣᱟ ᱯᱞᱟᱥ ᱪᱤᱱᱦᱟᱹ ᱨᱮ ᱠᱞᱤᱠ ᱠᱟᱜ ᱵᱮᱱ, ᱯᱞᱟᱥ ᱪᱤᱱᱦᱟᱹ ᱡᱮᱭᱥᱮ ᱵᱮᱱ ᱠᱞᱤᱠᱟ ᱛᱚ ᱚᱴᱳᱢᱮᱴᱤᱠ ᱮᱰ ᱤᱫᱤᱜ ᱠᱟᱱᱟ᱾ ᱟᱨ ᱫᱩᱥᱨᱟ ᱚᱯᱥᱮᱱ ᱢᱮᱱᱟᱜᱼᱟ ᱠᱤ ᱢᱟᱱ ᱞᱤᱭᱟ ᱡᱟᱦᱟᱸ ᱠᱚᱞ ᱢᱮᱱᱟᱜ ᱛᱟᱵᱮᱱᱟ, ᱡᱟᱦᱟᱸᱭ ᱛᱩᱨᱟᱱᱛ ᱯᱷᱳᱱ ᱟᱠᱟᱫ ᱵᱮᱱ, ᱩᱱᱤ ᱢᱟᱱ ᱞᱤᱭᱟ ᱵᱞᱮᱠ ᱞᱤᱥᱴ ᱥᱟᱱᱟᱭᱮᱫ ᱵᱮᱱᱟ, ᱛᱚ ᱩᱱᱤᱭᱟᱜ ᱱᱚᱢᱵᱚᱨ ᱱᱚᱰᱮ ᱠᱷᱚᱱ ᱵᱞᱮᱠ ᱞᱤᱥᱴ ᱫᱟᱲᱮᱭᱟᱜ ᱵᱮᱱ, ᱯᱷᱤᱨ ᱚᱱᱟ ᱚᱸᱰᱮ ᱠᱷᱚᱱ ᱥᱟᱨᱪ ᱠᱟᱛᱮ ᱟᱹᱜᱩ ᱠᱟᱛᱮ ᱯᱷᱤᱨ ᱯᱞᱟᱥ ᱪᱤᱱᱦᱟᱹ ᱨᱮ ᱠᱞᱤᱠ ᱞᱮᱠᱷᱟᱡ ᱚᱴᱳᱢᱮᱴᱤᱠ ᱚᱸᱰᱮ ᱥᱮᱵᱷ ᱮᱱ ᱛᱟᱭᱟ᱾ ᱩᱥᱠᱮ ᱵᱟᱫ ᱱᱚᱣᱟ ᱞᱳᱜᱳ ᱠᱷᱚᱱ ᱫᱚᱵᱮᱱ ᱠᱞᱤᱠ ᱠᱮᱫᱟ, ᱩᱥᱠᱮ ᱠᱚᱱᱴᱮᱠᱴ ᱨᱮ ᱢᱮᱱᱟᱜᱼᱟ, ᱡᱟᱦᱟᱸᱭ ᱠᱚᱱᱴᱮᱠᱴ ᱱᱚᱢᱵᱚᱨ ᱨᱮ ᱢᱮᱱᱟᱜᱼᱟ, ᱟᱨ ᱛᱩᱨᱟᱱᱛ ᱵᱟᱭ ᱠᱚᱞ ᱠᱟᱫᱟ, ᱠᱚᱱᱴᱮᱠᱴ ᱱᱚᱢᱵᱚᱨ ᱠᱷᱚᱱ ᱡᱟᱦᱟᱸᱭ ᱱᱚᱢᱵᱚᱨ ᱵᱮᱱ ᱟᱹᱜᱩ ᱫᱟᱲᱮᱭᱟᱜᱼᱟ, ᱩᱱᱤ ᱦᱚᱸ ᱵᱞᱮᱠ ᱞᱤᱥᱴ ᱵᱮᱱ ᱫᱟᱲᱮᱭᱟᱜᱼᱟ᱾ ᱪᱟᱦᱮ ᱟᱵᱮᱱ ᱯᱮᱭᱟ ᱚᱯᱥᱮᱱ ᱢᱮᱱᱟᱜᱼᱟ, ᱪᱟᱦᱮ ᱰᱟᱭᱮᱞ ᱠᱟᱛᱮ, ᱪᱟᱦᱮ ᱠᱚᱞ ᱡᱮ ᱞᱮᱫᱟᱭ ᱩᱱᱤᱭᱟᱜ ᱪᱟᱦᱮ ᱠᱚᱱᱴᱮᱠᱴ ᱠᱷᱚᱡ ᱟᱹᱜᱩ ᱠᱟᱛᱮ᱾ ᱟᱨ ᱡᱩᱫᱤ ᱵᱮᱱ ᱪᱟᱦᱟᱣ ᱫᱟ ᱠᱤ ᱟᱵᱮᱱ ᱥᱟᱱᱟᱢ ᱡᱤᱛᱱᱟ ᱠᱚᱱᱴᱮᱠᱴ ᱱᱟᱢᱵᱟᱨ ᱢᱮᱱᱟᱜᱼᱟ, ᱥᱟᱱᱟᱢ ᱵᱞᱮᱠ ᱞᱤᱥᱴ ᱠᱟᱜᱼᱟ ᱵᱮᱱ, ᱟᱵᱮᱱ ᱫᱚ ᱱᱤᱛᱚᱜ ᱠᱚᱞ ᱨᱮᱭᱟᱜ ᱫᱚᱨᱠᱟᱨ ᱜᱮ ᱵᱟᱹᱱᱩᱜᱼᱟ ᱟᱨ ᱟᱵᱮᱱ ᱯᱷᱳᱱ ᱦᱚᱸ ᱪᱟᱹᱞᱩ ᱫᱚᱦᱚ ᱥᱟᱱᱟᱭᱮᱫ ᱵᱮᱱᱟ, ᱛᱚ ᱚᱱᱟ ᱞᱟᱹᱜᱤᱫ ᱫᱚ ᱥᱚᱵᱥᱮ ᱯᱮᱦᱞᱮ ᱱᱚᱣᱟ ᱵᱞᱮᱠ ᱨᱮ ᱱᱚᱣᱟ ᱥᱟᱱᱟᱢ ᱮᱱᱤᱭᱚᱱ ᱨᱮ ᱠᱞᱤᱠ ᱠᱟᱜᱼᱟ ᱵᱮᱱ, ᱚᱱ ᱫᱚᱦᱚᱭ ᱞᱮᱠᱷᱟᱡ ᱜᱮ ᱚᱴᱳᱢᱮᱴᱤᱠ ᱥᱟᱱᱟᱢ ᱠᱚᱣᱟᱜ ᱭᱟᱱᱤ ᱵᱞᱮᱠ ᱞᱤᱥᱴ ᱨᱮ ᱪᱟᱞᱟᱣ ᱮᱱᱟ᱾ ᱟᱵᱮᱱ ᱴᱷᱮᱡ ᱫᱚ ᱠᱚᱞ ᱵᱟᱝ ᱞᱟᱜᱟᱜᱼᱟ, ᱞᱮᱠᱤᱱ ᱢᱳᱵᱟᱭᱤᱞ ᱫᱚ ᱚᱱ ᱜᱮ ᱛᱟᱦᱮᱱ ᱛᱟᱵᱮᱱᱟ᱾ ᱜᱤᱫᱟᱹᱨ ᱡᱩᱫᱤ ᱠᱚ ᱧᱮᱞ ᱮᱫᱟ ᱛᱚ ᱪᱟᱹᱞᱩ ᱜᱮ ᱛᱟᱦᱮᱱᱟ᱾ ᱚᱱᱟ ᱠᱷᱮᱛᱨᱮ ᱟᱵᱮᱱ ᱫᱚ ᱱᱚᱣᱟ ᱥᱟᱱᱟᱢ ᱠᱚᱣᱟᱜ ᱵᱮᱱ ᱵᱞᱮᱠ ᱞᱤᱥᱴ ᱫᱟᱲᱮᱭᱟᱜᱼᱟ᱾ ᱟᱨ ᱩᱥᱠᱮ ᱵᱟᱫ ᱡᱩᱫᱤ ᱟᱵᱮᱱ ᱵᱮᱱ ᱪᱟᱦᱟᱣ ᱫᱟ ᱥᱟᱱᱟᱢ ᱠᱚᱣᱟᱜ ᱵᱞᱮᱠ ᱞᱤᱥᱴ ᱨᱮᱵᱮᱱ ᱞᱟᱲᱟ ᱠᱟᱜᱼᱟ, ᱛᱚ ᱱᱚᱣᱟ ᱫᱚ ᱚᱯᱷ ᱠᱟᱜ ᱵᱮᱱ᱾ ᱩᱥᱠᱮ ᱵᱟᱫ ᱢᱟᱱ ᱞᱤ ᱠᱤ ᱱᱩᱠᱩ ᱡᱮᱛᱱᱟ ᱵᱮᱱ ᱵᱞᱮᱠ ᱞᱤᱥᱴ ᱟᱠᱟᱫ ᱠᱚᱣᱟ, ᱩᱱᱠᱩ ᱵᱮᱱ ᱪᱟᱦᱟᱣ ᱫᱟ ᱠᱤ ᱟᱨ ᱱᱩᱠᱩ ᱞᱤᱧ ᱚᱪᱚᱜ ᱠᱟᱠᱚᱣᱟ᱾ ᱛᱚ ᱚᱱᱟ ᱞᱟᱹᱜᱤᱫ ᱱᱚᱜᱼᱚᱭ ᱡᱚᱡᱚᱢ ᱟᱲᱮ ᱨᱮ ᱢᱟᱭᱱᱟᱥ ᱪᱤᱱᱦᱟᱹ ᱢᱮᱱᱟᱜᱼᱟ, ᱢᱟᱭᱱᱟᱥ ᱪᱤᱱᱦᱟᱹ ᱨᱮ ᱠᱞᱤᱠ ᱞᱮᱠᱷᱟᱡ ᱜᱮ ᱩᱱᱤ ᱚᱴᱳᱢᱮᱴᱤᱠ ᱩᱱᱠᱩ ᱱᱚᱣᱟ ᱵᱞᱮᱠ ᱞᱤᱥᱴ ᱠᱷᱚᱡ ᱠᱚ ᱚᱪᱚᱜ ᱮᱱᱟ᱾ ᱛᱚ ᱟᱵᱮᱱ ᱵᱮᱱ ᱵᱩᱡᱽ ᱫᱟᱲᱮᱭᱟᱫᱟ ᱠᱤ ᱪᱮᱫ ᱞᱮᱠᱟᱛᱮ ᱵᱮᱱ ᱵᱞᱮᱠ ᱞᱤᱥᱴ ᱫᱟᱲᱮᱭᱟᱜᱼᱟ᱾ ᱠᱚᱱᱴᱮᱠᱴ ᱱᱟᱢᱵᱟᱨ, ᱱᱚᱣᱟ ᱱᱚᱢᱵᱚᱨ ᱛᱮ ᱥᱮᱵᱷ ᱠᱟᱛᱮ ᱵᱮᱱ ᱫᱚᱦᱚ ᱫᱟᱲᱮᱭᱟᱜᱼᱟ᱾ ᱱᱚᱢᱵᱚᱨ ᱰᱟᱭᱮᱞ ᱞᱮᱠᱷᱟᱡ ᱜᱮ ᱩᱱᱤ ᱚᱴᱳᱢᱮᱴᱤᱠ ᱱᱚᱢᱵᱚᱨ ᱵᱮᱱ ᱟᱹᱜᱩ ᱫᱟᱲᱮᱭᱟᱜᱼᱟ ᱥᱚᱨᱴᱠᱟᱴ ᱛᱟᱹᱨᱤᱠᱟ ᱛᱮ᱾ ᱫᱩᱥᱨᱟ ᱦᱩᱭᱮᱱ ᱛᱟᱵᱮᱱᱟ ᱠᱤ ᱡᱟᱦᱟᱸᱭ ᱦᱚᱲ ᱵᱮᱱ ᱵᱞᱮᱠ ᱞᱤᱥᱴ ᱠᱟᱫᱟ, ᱩᱱᱤ ᱟᱵᱮᱱ ᱵᱟᱨ ᱵᱟᱨ ᱯᱟᱨᱮᱥᱟᱱᱟ, ᱩᱱᱤ ᱦᱚᱸ ᱵᱞᱮᱠ ᱞᱤᱥᱴ ᱫᱟᱲᱮᱭᱟᱜᱼᱟ᱾ ᱛᱮᱦᱮᱧ ᱫᱚ ᱱᱤᱱᱟᱹᱜ ᱜᱮ, ᱡᱚᱦᱟᱨ᱾ ᱛᱚ ᱜᱟᱛᱮ ᱠᱚᱯᱮ ᱧᱮᱞ ᱠᱮᱫᱟ ᱠᱤ ᱪᱮᱫ ᱞᱮᱠᱟᱛᱮ ᱟᱵᱚ ᱱᱚᱢᱵᱚᱨ ᱛᱮ ᱥᱯᱤᱰ ᱰᱟᱭᱮᱞ ᱵᱚᱱ ᱥᱮᱵᱷ ᱫᱟᱲᱮᱭᱟᱜᱼᱟ, ᱛᱟᱠᱤ ᱚᱱᱟ ᱥᱤᱨᱯ ᱱᱚᱢᱵᱚᱨ ᱵᱚᱱ ᱠᱞᱤᱠ ᱞᱮᱠᱷᱟᱡ ᱜᱮ ᱚᱴᱳᱢᱮᱴᱤᱠ ᱩᱱᱤᱭᱟᱜ ᱦᱚᱲᱟᱜ ᱠᱚᱞ ᱞᱟᱜᱟᱣᱮᱱ ᱜᱮ᱾ ᱱᱚᱣᱟ ᱫᱚ ᱟᱯᱱᱟᱨ ᱯᱟᱨᱥᱚᱱᱟᱞ ᱚᱲᱟᱜ, ᱜᱟᱛᱮ, ᱡᱟᱦᱟᱸᱭ ᱤᱢᱯᱚᱨᱴᱮᱱᱴ ᱦᱚᱲ ᱢᱮᱱᱟᱜᱼᱟ, ᱩᱱᱠᱩᱣᱟᱜ ᱱᱚᱢᱵᱚᱨ ᱟᱯᱱᱟᱨ ᱱᱚᱢᱵᱚᱨ ᱛᱮᱢ ᱥᱮᱵᱷ ᱫᱟᱲᱮᱭᱟᱜᱼᱟ᱾ 2, 3, 4, 5, 6, ᱡᱤᱛᱱᱟ ᱵᱷᱤ ᱱᱚᱢᱵᱚᱨ ᱟᱢ ᱱᱚᱢᱵᱚᱨ ᱛᱮᱢ ᱥᱮᱵᱷ ᱫᱟᱲᱮᱭᱟᱜᱼᱟ᱾ ᱚᱱᱟ ᱫᱚ ᱟᱢ ᱫᱚ ᱠᱚᱱᱴᱮᱠᱴ ᱱᱚᱢᱵᱚᱨ ᱥᱟᱨᱪ ᱨᱮᱭᱟᱜ ᱡᱚᱨᱩᱨᱚᱛ ᱵᱟᱝ, ᱟᱢ ᱫᱚ ᱰᱟᱭᱨᱮᱠᱴ ᱥᱤᱨᱯ ᱱᱚᱢᱵᱚᱨ ᱫᱤᱥᱟᱹ ᱠᱟᱜ ᱢᱮ ᱠᱤ 10 ᱱᱚᱢᱵᱚᱨ ᱨᱮ ᱤᱧ ᱨᱮᱱ ᱜᱟᱛᱮ ᱢᱮᱱᱟᱭ, 5 ᱱᱚᱢᱵᱚᱨ ᱨᱮ ᱤᱧ ᱚᱲᱟᱜ ᱨᱮᱭᱟᱜ ᱱᱚᱢᱵᱚᱨ, 2 ᱱᱚᱢᱵᱚᱨ ᱨᱮ ᱤᱧ ᱱᱩᱭ ᱜᱟᱛᱮ ᱢᱮᱱᱟᱭᱟ᱾ ᱛᱚ ᱟᱢ ᱫᱚ ᱱᱚᱢᱵᱚᱨ ᱛᱮᱜᱮ ᱥᱤᱨᱯ ᱥᱮᱵᱷ ᱠᱟᱜ ᱢᱮ ᱟᱨ ᱚᱱᱟ ᱥᱤᱨᱯ ᱥᱯᱤᱰ ᱰᱟᱭᱮᱞ ᱡᱮᱭᱥᱮᱢ ᱰᱟᱭᱮᱞ ᱞᱮᱠᱷᱟᱡ ᱚᱴᱳᱢᱮᱴᱤᱠ ᱩᱱᱤ ᱴᱷᱮᱱ ᱠᱚᱞ ᱞᱟᱜᱟᱣ ᱮᱱᱟ᱾ ᱟᱨ ᱫᱩᱥᱨᱟ ᱦᱩᱭᱩᱜ ᱠᱟᱱᱟ ᱠᱤ ᱟᱢ ᱪᱮᱫ ᱞᱮᱠᱟᱛᱮᱢ ᱵᱞᱚᱠᱟ, ᱟᱨ ᱡᱟᱦᱟᱸᱭ ᱩᱱᱤ ᱱᱚᱢᱵᱚᱨᱮᱢ ᱵᱞᱚᱠ ᱠᱟᱜ ᱛᱟᱭᱟ ᱛᱚ ᱩᱱᱤᱭᱟᱜ ᱠᱚᱞ ᱚᱴᱳᱢᱮᱴᱤᱠ ᱚᱸᱰᱮ ᱠᱷᱚᱡ ᱜᱮ ᱵᱚᱱᱫ ᱮᱱ ᱛᱟᱭᱟ ᱟᱨ ᱠᱚᱞ ᱦᱤᱡᱩᱜ ᱜᱮ ᱵᱟᱝ ᱦᱤᱡᱩᱜ ᱛᱟᱭᱟ᱾ ᱛᱚ ᱜᱟᱛᱮ ᱠᱚ, ᱤᱧᱟᱹᱜ ᱵᱷᱤᱰᱤᱭᱳ ᱡᱩᱫᱤ ᱟᱯᱮ ᱯᱮ ᱠᱩᱥᱤᱭᱟᱜ ᱠᱟᱱ ᱠᱷᱟᱡ, ᱱᱚᱣᱟ ᱵᱷᱤᱰᱤᱭᱳ ᱫᱚ ᱞᱟᱭᱤᱠ ᱠᱟᱛᱟᱧ ᱯᱮ ᱟᱨ ᱠᱚᱢᱮᱱᱴ ᱠᱟᱜ ᱯᱮ᱾ ᱟᱨ ᱵᱷᱤᱰᱤᱭᱳ ᱱᱚᱝᱠᱟ ᱜᱮ ᱟᱜᱽᱞᱟ ᱵᱷᱤᱰᱤᱭᱳ ᱯᱷᱤᱨ ᱯᱷᱳᱱ ᱥᱮᱴᱤᱝ ᱵᱟᱨᱮ ᱛᱮᱜᱮᱧ ᱦᱤᱡᱩᱜᱼᱟ, ᱠᱚᱞ ᱥᱮᱴᱤᱝ ᱵᱟᱨᱮ ᱛᱮᱜᱮᱧ ᱦᱤᱡᱩᱜᱼᱟ, ᱪᱮᱫ ᱞᱮᱠᱟᱛᱮ ᱟᱵᱚ ᱱᱚᱣᱟ ᱠᱚᱞ ᱟᱨᱚ ᱵᱚᱦᱩᱛ ᱮᱭᱥᱟ ᱥᱮᱴᱤᱝ ᱢᱮᱱᱟᱜᱼᱟ, ᱚᱱᱟ ᱵᱟᱨᱮᱛᱮ ᱱᱮᱠᱥᱴ ᱵᱷᱤᱰᱤᱭᱳ ᱨᱮ ᱟᱯᱮ ᱠᱚ ᱛᱟᱞᱟᱛᱮ ᱯᱷᱤᱨ ᱛᱤᱧ ᱫᱟᱨᱟᱢᱚᱜᱼᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾